ᱠᱮᱨᱤᱭᱟᱨ ᱵᱮᱱᱟᱣ ᱥᱚᱢᱚᱭ ᱥᱮ ᱰᱟᱦᱟᱨ ᱯᱟᱨᱚᱢᱚᱜ ᱥᱚᱢᱚᱭ ᱠᱩᱲᱤ ᱥᱮᱫ ᱟᱞᱚᱢ ᱠᱚᱭᱚᱜᱟ, ᱪᱮᱫᱟᱜ ᱥᱮ ᱵᱟᱱᱟᱨ ᱡᱟᱭᱜᱟ ᱨᱮᱜᱮ ᱮᱠᱥᱤᱰᱮᱱᱴ ᱦᱩᱭ ᱫᱟᱲᱮᱭᱟᱜᱼᱟ᱾ ᱡᱟᱦᱟᱸᱭ ᱟᱢ ᱩᱱᱤᱭᱟᱜ ᱢᱚᱡᱽ ᱵᱟᱹᱲᱤᱡ ᱵᱩᱡᱷᱟᱹᱣᱟᱭ, ᱟᱞᱚᱢ ᱪᱟᱞᱟᱜᱼᱟ᱾ ᱱᱚᱣᱟᱛᱮ ᱟᱢᱟᱜ ᱜᱮ ᱵᱟᱹᱲᱤᱡ ᱦᱩᱭᱩᱜᱼᱟ᱾ ᱩᱱᱤ ᱟᱡ ᱞᱮᱠᱟ ᱪᱟᱞᱟᱣ ᱦᱚᱪᱚᱣᱟᱭ ᱢᱮ᱾ ᱚᱠᱟ ᱦᱤᱞᱳᱜ ᱮ ᱴᱷᱚᱠᱚᱜᱼᱟ, ᱩᱱ ᱦᱤᱞᱳᱜ ᱮ ᱵᱩᱡᱷᱟᱹᱣᱟ ᱟᱢᱟᱜ ᱢᱩᱞᱞᱚ᱾ ᱦᱚᱲᱟᱜ ᱫᱚᱨ ᱛᱤᱱ ᱥᱚᱢᱚᱭ ᱰᱷᱮᱨᱚᱜᱼᱟ ᱵᱟᱰᱟᱭᱟᱯᱮ? ᱡᱚᱠᱷᱚᱱ ᱩᱱᱤ ᱱᱤᱡᱮᱨ ᱢᱚᱱᱮ ᱠᱟᱛᱮ ᱰᱷᱮᱨ ᱜᱩᱨᱩᱛᱛᱚᱢ ᱮᱢᱟᱭᱟ, ᱛᱚᱠᱷᱚᱱ᱾ ᱩᱱᱤ ᱟᱢ ᱮᱢᱚᱱ ᱵᱷᱟᱵᱽ ᱮ ᱩᱫᱩᱜ ᱟᱢᱟ, ᱢᱚᱱᱮ ᱦᱩᱭᱩᱜᱼᱟ ᱟᱢᱟᱜ ᱩᱱᱤ ᱴᱷᱮᱱ ᱫᱚ ᱪᱮᱫ ᱢᱩᱞᱞᱚ ᱜᱮ ᱵᱟᱹᱱᱩᱜᱼᱟ᱾ ᱥᱟᱹᱨᱤᱛᱮᱱ ᱨᱮᱱᱟᱜ ᱧᱩᱛᱩᱢ ᱫᱚ ᱦᱩᱭᱩᱜ ᱠᱟᱱᱟ ᱮᱲᱮ᱾ ᱟᱨ ᱮᱲᱮ ᱫᱚ ᱥᱟᱹᱨᱤ ᱢᱮᱱ ᱠᱟᱛᱮ ᱪᱟᱞᱟᱣ ᱤᱫᱤ ᱫᱚ ᱦᱩᱭᱩᱜ ᱠᱟᱱᱟ ᱫᱷᱳᱠᱟ᱾ ᱥᱟᱹᱨᱤᱜᱮ ᱟᱹᱰᱤ ᱟᱡᱚᱵ ᱡᱤᱭᱚᱱ᱾ ᱵᱟᱦᱟ ᱪᱮᱛᱟᱱ ᱨᱮᱢ ᱜᱤᱛᱤᱡ ᱞᱮᱱᱠᱷᱟᱱ ᱥᱚᱦᱟᱜᱽ ᱨᱟᱛ, ᱟᱨ ᱵᱟᱦᱟ ᱟᱢ ᱪᱮᱛᱟᱱ ᱨᱮ ᱜᱤᱛᱤᱡ ᱞᱮᱱᱠᱷᱟᱱ ᱜᱚᱡ ᱠᱷᱚᱵᱚᱨ᱾ ᱢᱚᱡᱽ ᱟᱨ ᱵᱷᱚᱫᱨᱚ ᱛᱟᱦᱮᱱ ᱫᱚ ᱫᱩᱨᱵᱚᱞ ᱫᱚ ᱵᱟᱝ ᱠᱟᱱᱟ᱾ ᱢᱚᱡᱽ ᱟᱨ ᱵᱷᱚᱫᱨᱚ ᱫᱚ ᱦᱩᱭᱩᱜ ᱠᱟᱱᱟ ᱟᱭᱳ ᱵᱟᱵᱟᱣᱟᱜ ᱮᱢ ᱥᱤᱠᱷᱱᱟᱹᱛ᱾ ᱢᱤᱫᱴᱟᱝ ᱦᱚᱲ ᱛᱤᱥ ᱦᱚᱸ ᱵᱟᱨᱭᱟ ᱪᱮᱦᱨᱟ ᱵᱟᱭ ᱦᱤᱲᱤᱧ ᱫᱟᱲᱮᱭᱟᱜᱼᱟ᱾ ᱢᱤᱫᱴᱟᱝ ᱫᱚ ᱚᱠᱚᱭ ᱵᱤᱯᱚᱫ ᱨᱮ ᱯᱟᱲᱟᱣ ᱥᱚᱢᱚᱭ ᱥᱚᱸᱜᱮ ᱨᱮᱭ ᱛᱟᱦᱮᱱᱟ, ᱟᱨ ᱢᱤᱫᱴᱟᱝ ᱫᱚ ᱚᱠᱚᱭ ᱵᱤᱯᱚᱫ ᱨᱮ ᱛᱟᱦᱮᱱ ᱥᱚᱢᱚᱭ ᱮᱠᱞᱟ ᱜᱮ ᱵᱟᱹᱜᱤᱭᱟᱢᱟ᱾ ᱟᱢᱟᱜ ᱦᱚᱲᱢᱚ ᱫᱚ ᱯᱨᱚᱭᱳᱡᱚᱱ ᱠᱷᱚᱱᱟᱜ ᱰᱷᱮᱨ ᱟᱞᱚᱢ ᱥᱟᱡᱟᱣᱟ, ᱠᱟᱨᱚᱱ ᱚᱱᱟ ᱫᱚ ᱦᱟᱥᱟ ᱥᱚᱸᱜᱮ ᱢᱮᱥᱟᱜᱼᱟ᱾ ᱥᱟᱡᱟᱣ ᱦᱩᱭᱩᱜ ᱠᱷᱟᱱ ᱟᱢᱟᱜ ᱪᱚᱨᱤᱛᱨᱚ ᱥᱟᱡᱟᱣ ᱢᱮ, ᱪᱮᱫᱟᱜ ᱥᱮ ᱜᱚᱡ ᱯᱚᱨ ᱦᱚᱸ ᱦᱚᱲᱟᱜ ᱥᱨᱤᱛᱤ ᱨᱮ ᱛᱟᱦᱮᱱᱟ᱾ ᱠᱤᱥᱟᱹᱬ ᱟᱨ ᱨᱮᱸᱜᱮᱡ ᱢᱩᱫᱽ ᱨᱮᱱᱟᱜ ᱯᱟᱨᱛᱷᱚᱠᱠᱚ ᱢᱤᱫᱴᱟᱝ ᱜᱮᱭᱟ᱾ ᱠᱤᱥᱟᱹᱬ ᱦᱚᱲ ᱫᱚ ᱡᱚᱢᱟᱜ ᱦᱟᱡᱟᱢ ᱞᱟᱹᱜᱤᱫ ᱠᱚ ᱫᱟᱹᱲ ᱵᱟᱲᱟᱭᱟ ᱟᱨ ᱨᱮᱸᱜᱮᱡ ᱦᱚᱲ ᱡᱚᱢᱟᱜ ᱥᱮᱸᱫᱽᱨᱟᱭ ᱞᱟᱹᱜᱤᱫ ᱠᱚ ᱫᱟᱹᱲ ᱵᱟᱲᱟᱭᱟ᱾ ᱫᱩᱞᱟᱹᱲ ᱵᱩᱡᱷᱟᱹᱣ ᱞᱟᱹᱜᱤᱫ ᱫᱚ ᱦᱟᱡᱟᱨ ᱦᱟᱡᱟᱨ ᱠᱟᱛᱷᱟ ᱨᱚᱲ ᱜᱤᱰᱤ ᱠᱟᱜ ᱫᱚ ᱫᱚᱨᱠᱟᱨ ᱵᱟᱹᱱᱩᱜᱼᱟ, ᱠᱟᱨᱚᱱ ᱚᱠᱚᱭᱮ ᱵᱩᱡᱷᱟᱹᱣᱟ, ᱩᱱᱤ ᱟᱢᱟᱜ ᱢᱮᱫ ᱧᱮᱞ ᱠᱟᱛᱮ ᱜᱮᱭ ᱵᱩᱡᱷᱟᱹᱣᱟ, ᱟᱨ ᱚᱠᱚᱭ ᱵᱟᱭ ᱵᱩᱡᱷᱟᱹᱣᱟ, ᱩᱱᱤ ᱞᱟᱹᱜᱤᱫ ᱡᱤᱣᱤᱢ ᱟᱞᱟᱭ ᱨᱮᱦᱚᱸ ᱵᱟᱭ ᱵᱩᱡᱷᱟᱹᱣᱟ᱾ ᱞᱟᱸᱫᱟ ᱚᱪᱚᱭᱤᱧᱟᱹᱢ ᱵᱟᱢ ᱫᱟᱲᱮᱭᱟᱜ ᱠᱷᱟᱱ ᱟᱞᱚᱢ ᱨᱟᱜ ᱚᱪᱚᱭᱤᱧᱟᱹ᱾ ᱨᱟᱹᱥᱠᱟᱹ ᱚᱪᱚᱭᱤᱧ ᱵᱟᱢ ᱫᱟᱲᱮᱭᱟᱜ ᱠᱷᱟᱱ ᱠᱚᱥᱴᱚ ᱟᱞᱚᱢ ᱤᱢᱟᱹᱧᱟ᱾ ᱫᱩᱞᱟᱹᱲ ᱵᱟᱢ ᱫᱟᱲᱮᱭᱟᱜ ᱠᱷᱟᱱ ᱟᱞᱚᱢ ᱟᱹᱲᱤᱥᱟᱹᱧᱟ᱾ ᱟᱨ ᱡᱚᱴᱟᱣ ᱜᱟᱛᱮ ᱵᱟᱢ ᱦᱩᱭ ᱫᱟᱲᱮᱭᱟᱜ ᱠᱷᱟᱱ ᱵᱟᱹᱭᱨᱤ ᱟᱞᱚᱢ ᱦᱩᱭᱩᱜ ᱛᱤᱧᱟ᱾ ᱛᱚ ᱯᱷᱨᱮᱱᱰ, ᱡᱚᱴᱟᱣ ᱜᱟᱛᱮ ᱵᱟᱢ ᱦᱩᱭ ᱫᱟᱲᱮᱭᱟᱜ ᱨᱮᱦᱚᱸ ᱡᱚᱛᱚ ᱦᱚᱲ ᱥᱟᱶ ᱢᱚᱡᱽ ᱵᱮᱵᱚᱦᱟᱨ ᱢᱮ ᱟᱨ ᱢᱚᱡᱽ ᱛᱟᱦᱮᱱ ᱢᱮ᱾ ᱟᱨ ᱵᱷᱤᱰᱤᱭᱳ ᱢᱚᱡᱮᱢ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱚᱨᱟᱭ ᱢᱮ᱾ ᱟᱨ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱢᱮ᱾